ᱦᱟᱭ ᱦᱮᱞᱳ, ᱥᱟᱱᱟᱢ ᱠᱚ ᱡᱚᱦᱟᱨ ᱜᱮ, ᱟᱨ ᱠᱤᱥᱠᱩ ᱵᱟᱹᱵᱩ ᱵᱞᱚᱜᱥ ᱤᱭᱩᱴᱩᱵᱽ ᱪᱮᱱᱮᱞ ᱨᱮ ᱟᱯᱮ ᱠᱚ ᱥᱟᱹᱜᱩᱱ ᱫᱟᱨᱟᱢ ᱢᱮᱱᱟᱜᱼᱟ᱾ ᱛᱚ ᱜᱟᱛᱮ ᱠᱚᱯᱮ ᱧᱮᱞ ᱫᱟᱲᱮᱭᱟᱜ ᱠᱟᱱᱟ, ᱛᱤᱦᱤᱧ ᱫᱚ ᱟᱹᱰᱤ ᱩᱥᱩᱞ ᱪᱮᱛᱟᱱ ᱪᱷᱟᱫᱽ ᱪᱚᱴ ᱨᱤᱧ ᱫᱮᱡ ᱟᱠᱟᱱᱟ, ᱪᱮᱫᱟᱜ ᱥᱮ ᱛᱤᱦᱤᱧ ᱫᱚ ᱫᱟᱜ ᱟᱥᱳᱲ ᱧᱚᱜ ᱟᱠᱟᱫ ᱛᱮ ᱯᱮ ᱧᱮᱞ ᱫᱟᱲᱮᱭᱟᱜ ᱠᱟᱱᱟ ᱚᱠᱟ ᱞᱮᱠᱟ ᱞᱚᱦᱚᱫ ᱪᱟᱵᱟᱣ ᱟᱠᱟᱱᱟ᱾ ᱟᱨ ᱪᱷᱟᱫᱽ ᱠᱚ ᱯᱩᱨᱟᱹ ᱫᱟᱜ ᱫᱟᱜ ᱛᱮ ᱮᱠᱫᱚᱢ ᱚᱛ ᱠᱚ ᱞᱚᱦᱚᱫ ᱪᱟᱵᱟ ᱠᱮᱫᱟ᱾ ᱟᱨ ᱨᱮᱭᱟᱲ ᱧᱚᱜ ᱵᱩᱡᱷᱟᱹᱜ ᱠᱟᱱᱟ ᱥᱮ, ᱪᱮᱫᱟᱜ ᱫᱟᱜ ᱠᱮᱫ ᱠᱷᱟᱡ ᱫᱚ ᱱᱚᱣᱟ ᱪᱮᱫ ᱠᱚ ᱢᱮᱱᱟ, ᱱᱚᱣᱟ ᱠᱟᱹᱞᱤ ᱥᱮᱴᱮᱨᱚᱜ ᱠᱟᱱᱟ᱾ ᱱᱚᱣᱟ ᱠᱟᱹᱞᱤ ᱥᱮᱴᱮᱨ ᱥᱮᱴᱮᱨ ᱛᱮ ᱯᱩᱨᱟᱹ ᱨᱮᱭᱟᱲ ᱜᱮᱭᱟ, ᱪᱮᱫᱟᱜ ᱥᱮ ᱠᱟᱹᱞᱤ ᱨᱮᱫᱚ ᱡᱟᱹᱞᱤᱭᱟ᱾ ᱨᱟᱵᱟᱝ ᱢᱮᱱᱟ ᱠᱚ, ᱥᱮᱫᱟᱭ ᱦᱚᱲ ᱠᱚ ᱞᱟᱹᱭᱮᱫ ᱛᱟᱦᱮᱸᱫ ᱠᱟᱹᱞᱤ ᱨᱮᱫᱚ ᱡᱟᱹᱞᱤᱭᱟ᱾ ᱛᱚ ᱦᱩᱭ ᱫᱟᱲᱮᱭᱟᱜᱼᱟ ᱯᱟᱥᱮᱡ ᱚᱱᱟ ᱫᱤᱭᱮ ᱛᱮ ᱫᱟᱜ ᱮᱫ ᱠᱟᱱᱟᱭ, ᱟᱨ ᱠᱟᱹᱞᱤ ᱨᱮᱫᱚ ᱯᱟᱥᱮᱡ ᱨᱟᱵᱟᱝ ᱰᱷᱮᱨ ᱠᱚ ᱛᱮᱡ ᱜᱮᱭᱟ᱾ ᱯᱮ ᱧᱮᱞ ᱫᱟᱲᱮᱭᱟᱜ ᱠᱟᱱᱟ᱾ ᱟᱨ ᱦᱟᱸᱜ ᱱᱟᱛᱮ ᱟᱨ ᱯᱮ ᱧᱮᱞ ᱫᱟᱲᱮᱭᱟᱜ ᱠᱟᱱᱟ, ᱪᱮᱛᱟᱱ ᱪᱷᱟᱫᱽ ᱨᱮ ᱫᱮᱡ ᱦᱩᱭ ᱠᱟᱱᱟ, ᱠᱚᱢ ᱥᱮ ᱠᱚᱢ ᱯᱮ ᱛᱟᱞᱟ, ᱯᱮ ᱯᱩᱱ ᱛᱟᱞᱟ ᱪᱮᱛᱟᱱ ᱨᱮ᱾ ᱪᱮᱫᱟᱜ ᱥᱮ ᱟᱨ ᱫᱟᱜ ᱨᱩᱢ ᱨᱮ ᱛᱟᱦᱮᱸ ᱛᱮ ᱛᱤᱱᱟᱹᱜ ᱜᱷᱟᱹᱲᱤᱡ, ᱪᱮᱫ ᱠᱚ ᱢᱮᱱᱟ, ᱛᱤᱱᱟᱹᱜ ᱮᱢ ᱫᱩᱲᱩᱵ ᱵᱟᱲᱟ ᱠᱚᱜᱼᱟ ᱥᱮ ᱱᱚᱣᱟ ᱠᱚ᱾ ᱟᱨ ᱚᱱᱟᱛᱤᱧ ᱢᱮᱱᱫᱟ ᱫᱮᱞᱟ ᱪᱷᱟᱫᱽ ᱥᱮᱫ ᱫᱮᱡ ᱱᱟᱡᱟᱨᱟᱧ ᱧᱮᱞ ᱛᱟᱵᱚᱱ ᱜᱮ, ᱱᱟᱡᱟᱨᱟᱧ ᱩᱫᱩᱜ ᱛᱟᱵᱚᱱ ᱜᱮ᱾ ᱛᱚᱵᱮ ᱧᱮᱞ ᱫᱟᱲᱮᱭᱟᱜ ᱠᱟᱱᱟ, ᱦᱟᱱᱮ ᱛᱮᱫᱚ ᱵᱟᱹᱭᱦᱟᱹᱲ ᱧᱮᱞᱚᱜ ᱠᱟᱱᱟ ᱟᱨ ᱱᱚᱛᱮ ᱫᱟᱜ ᱠᱟᱛᱮ ᱴᱷᱤᱠ ᱜᱮᱭᱟ᱾ ᱟᱨ ᱵᱟᱹᱭᱦᱟᱹᱲ ᱨᱮᱫᱚ ᱦᱟᱱᱮ ᱜᱮ ᱦᱳᱲᱳ ᱟᱨᱟᱜᱚᱜ ᱠᱟᱱᱟ, ᱵᱤᱞᱤ ᱞᱟᱹᱜᱤᱫᱚᱜ ᱠᱟᱱᱟ᱾ ᱟᱨ ᱱᱟᱦᱟᱜ ᱱᱟᱛᱮ ᱯᱮ ᱧᱮᱞ ᱫᱟᱲᱮᱭᱟᱜ ᱠᱟᱱᱟ, ᱱᱟᱛᱮ ᱫᱚ ᱟᱨ ᱱᱚᱣᱟ ᱢᱤᱫ ᱫᱤᱱ ᱵᱷᱤᱰᱤᱭᱳᱧ ᱩᱰᱩᱠ ᱛᱮ ᱥᱚᱨᱴ ᱵᱷᱤᱰᱤᱭᱳ ᱯᱟᱥᱮᱧ ᱵᱮᱱᱟᱣ ᱮᱫᱟ ᱞᱟᱦᱟ ᱧᱚᱜ ᱨᱮ᱾ ᱟᱫᱚ ᱟᱨ ᱱᱟᱛᱮ ᱚᱠᱟᱭᱮᱱᱟ, ᱚᱱᱛᱮ ᱵᱟᱝ ᱧᱮᱞᱚᱜ ᱠᱟᱱᱟ, ᱚᱱᱟ ᱵᱩᱨᱩ ᱢᱮᱱᱟᱜᱼᱟ᱾ ᱚᱱᱛᱮ ᱵᱩᱨᱩ ᱵᱟᱝ ᱧᱮᱞᱚᱜ ᱠᱟᱱᱟ, ᱪᱮᱫᱟᱜ ᱥᱮ ᱟᱥᱳᱲ ᱞᱮᱠᱷᱟᱡ ᱱᱟ ᱧᱮᱞᱚᱜ ᱜᱮᱭᱟ᱾ ᱪᱮᱫᱟᱜ ᱥᱮ ᱟᱨ ᱱᱤᱛᱚᱜ ᱫᱚ ᱨᱤᱢᱤᱞ ᱠᱟᱜᱼᱟᱭ ᱥᱮ ᱵᱟᱝ ᱧᱮᱞᱚᱜ ᱠᱟᱱᱟ᱾ ᱯᱮ ᱧᱮᱞ ᱫᱟᱲᱮᱭᱟᱜ ᱠᱟᱱᱟ, ᱱᱤᱛ ᱦᱚᱸ ᱨᱤᱢᱤᱞ ᱠᱟᱜ ᱜᱮᱭᱟ ᱯᱩᱨᱟᱹ ᱠᱟᱛᱮ, ᱮᱠᱫᱚᱢ ᱯᱩᱨᱟᱹ᱾ ᱛᱚ ᱟᱨ ᱱᱟᱛᱮᱧ ᱩᱫᱩᱜ ᱠᱟᱱ ᱱᱟᱡᱟᱨᱟ ᱟᱨ ᱱᱟᱛᱮ, ᱟᱨ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱢᱟᱨᱟᱝ ᱠᱚᱞᱮᱡᱽ ᱠᱟᱱᱟ ᱱᱚᱣᱟ ᱫᱚ᱾ ᱟᱨ ᱱᱚᱰᱮ ᱜᱮ ᱥᱴᱟᱯ ᱞᱮᱠᱟ ᱠᱟᱹᱢᱤ ᱦᱩᱭᱩᱜ ᱠᱟᱱᱟ, ᱪᱮᱫᱟᱜ ᱥᱮ ᱟᱨ ᱥᱚᱢᱚᱭ ᱦᱚᱸ ᱮᱱᱛᱮᱫ ᱢᱟᱱ ᱞᱤᱭᱮ 10 ᱵᱟᱡᱮ ᱠᱷᱚᱱ 3 ᱵᱟᱡᱮ ᱫᱷᱟᱹᱨᱤᱡ᱾ ᱛᱚᱵᱮ ᱧᱮᱞ ᱫᱟᱲᱮᱭᱟᱜ ᱠᱟᱱ ᱟᱹᱰᱤ ᱢᱟᱨᱟᱝ ᱠᱚᱞᱮᱡᱽ ᱠᱟᱱᱟ᱾ ᱟᱨ ᱱᱚᱣᱟ ᱫᱚ ᱵᱟᱜᱚᱫᱟ ᱨᱮ ᱠᱟᱹᱢᱤ ᱦᱩᱭᱩᱜ ᱠᱟᱱᱟ᱾ ᱟᱨ ᱢᱟ ᱦᱟᱸᱜ ᱟᱨ ᱢᱤᱫ ᱵᱞᱚᱜ ᱨᱤᱧ ᱞᱟᱹᱭ ᱟᱵᱚᱱᱟ ᱱᱚᱣᱟ ᱫᱚ ᱪᱮᱫ ᱚᱠᱟᱴᱟᱜ ᱠᱚᱞᱮᱡᱽ ᱠᱟᱱᱟ, ᱴᱷᱤᱠ ᱜᱮᱭᱟ᱾ ᱛᱚ ᱟᱨ ᱱᱟᱛᱮ ᱦᱚᱸ ᱧᱮᱞ ᱛᱟᱵᱚᱱ ᱯᱮ, ᱟᱨ ᱱᱟᱛᱮ ᱵᱤᱨ ᱢᱮᱱᱟᱜᱼᱟ, ᱫᱟᱨᱮ ᱠᱚ ᱢᱮᱱᱟᱜᱼᱟ ᱟᱨ ᱱᱟᱛᱮ᱾ ᱟᱨ ᱟᱹᱰᱤ ᱢᱚᱡᱽ ᱜᱮ ᱦᱮᱱᱟᱜᱼᱟ ᱫᱟᱨᱮ ᱠᱚ, ᱵᱷᱟᱜᱮ ᱜᱮ᱾ ᱟᱨ ᱵᱤᱨ ᱦᱮᱱᱟᱜᱼᱟ, ᱪᱮᱫᱟᱜ ᱥᱮ ᱱᱚᱛᱮ ᱦᱚᱸ ᱛᱚ ᱵᱤᱨ ᱮᱞᱟᱠᱟ ᱠᱟᱱ ᱜᱮᱭᱟ᱾ ᱟᱨ ᱱᱟᱛᱮ ᱦᱟᱱᱟ ᱦᱟᱱᱟ ᱯᱮ ᱧᱮᱞ ᱫᱟᱲᱮᱭᱟᱜ ᱠᱟᱱᱟ, ᱮᱠᱫᱚᱢ ᱦᱟᱱᱛᱮ ᱦᱟᱱᱟ ᱦᱟᱱᱟ ᱧᱮᱞᱚᱜ ᱠᱟᱱᱟ᱾ ᱚᱱᱛᱮ ᱵᱤᱨ ᱢᱮᱱᱟᱜᱼᱟ, ᱚᱱᱛᱮ ᱪᱟᱞᱟᱣ ᱵᱟᱲᱟ ᱦᱩᱭ ᱠᱟᱱ ᱜᱮᱭᱟ᱾ ᱟᱹᱰᱤ ᱥᱟᱺᱜᱤᱧ ᱜᱮ ᱵᱤᱨ, ᱴᱷᱤᱠ ᱜᱮᱭᱟ᱾ ᱟᱨ ᱱᱚᱜᱼᱚᱭ ᱱᱚᱝᱠᱟ ᱱᱟᱡᱟᱨᱟ ᱧᱮᱞᱚᱜ ᱠᱟᱱᱟ, ᱟᱨ ᱫᱟᱜ ᱫᱟᱜ ᱛᱮ ᱫᱚᱢᱮ ᱮᱠᱫᱚᱢ ᱤᱭᱟᱹ ᱠᱮᱫᱟᱭ ᱥᱮ, ᱮᱠᱫᱚᱢ ᱞᱚᱦᱚᱫ ᱪᱟᱵᱟᱭᱮᱱᱟ᱾ ᱟᱨᱦᱚᱸ ᱰᱷᱮᱨ ᱫᱟᱜ ᱦᱚᱸ ᱵᱟᱝ ᱴᱷᱤᱠᱟ ᱛᱚ, ᱟᱨ ᱦᱚᱲ ᱠᱚᱦᱚᱸ ᱮᱠᱫᱚᱢ ᱫᱟᱜ ᱫᱟᱜ ᱛᱮ ᱡᱟᱦᱟᱸ ᱛᱟᱦᱟᱸ ᱫᱚ ᱧᱮᱞ ᱟᱨᱟᱜᱚᱜ ᱫᱷᱩᱨᱟᱹᱣ ᱠᱟᱱᱟ᱾ ᱟᱨ ᱪᱚᱞᱚ ᱴᱷᱤᱠ ᱜᱮᱭᱟ, ᱱᱚᱣᱟ ᱠᱟᱹᱞᱤ ᱫᱚ ᱡᱟᱹᱞᱤᱭᱟ, ᱚᱱᱟ ᱤᱭᱟᱹᱛᱮ ᱯᱟᱥᱮᱡ ᱫᱟᱜ ᱮᱫ ᱠᱟᱱᱟ᱾ ᱪᱮᱫᱟᱜ ᱥᱮ ᱢᱮᱱᱟ ᱠᱚ ᱠᱟᱹᱞᱤ ᱛᱤᱭᱳᱜ ᱠᱚᱫᱚ ᱡᱟᱹᱞᱤ ᱜᱮᱭᱟᱭ, ᱨᱟᱵᱟᱝ ᱜᱮᱭᱟ ᱟᱹᱰᱤ ᱰᱷᱮᱨ ᱜᱮ ᱵᱚᱞᱮ, ᱥᱮᱫᱟᱭ ᱦᱚᱲᱟᱜ ᱞᱟᱹᱭ᱾ ᱟᱫᱚ ᱦᱩᱭ ᱫᱟᱲᱮᱭᱟᱜᱼᱟ ᱯᱟᱥᱮᱡ ᱫᱚ ᱱᱚᱣᱟ ᱠᱟᱹᱞᱤ ᱤᱭᱟᱹ ᱛᱮᱦᱚᱸᱭ ᱫᱟᱜᱽ ᱜᱮᱭᱟ᱾ ᱪᱮᱫᱟᱜ ᱥᱮ ᱱᱚᱣᱟ ᱪᱮᱫ ᱠᱚ ᱢᱮᱱᱟ, ᱠᱟᱹᱞᱤ ᱫᱚ, ᱠᱟᱹᱞᱤ ᱛᱤᱭᱳᱜ ᱛᱤᱭᱳᱜ ᱠᱟᱛᱮ ᱮᱠᱫᱚᱢ ᱡᱟᱹᱞᱤ ᱟᱨ ᱨᱟᱵᱟᱝ ᱫᱚ ᱮᱠᱫᱚᱢ ᱮᱦᱚᱵᱚᱜᱼᱟ᱾ ᱟᱨ ᱚᱱᱟ ᱤᱭᱟᱹ, ᱚᱱᱟ ᱠᱚᱢ ᱥᱮ ᱠᱚᱢ ᱚᱱᱟ, ᱪᱮᱫ ᱠᱚ ᱢᱮᱛᱟᱜᱼᱟ, ᱦᱤᱲᱤᱧ ᱠᱮᱫ ᱟᱹᱧ ᱦᱟᱸᱜ᱾ ᱚᱱᱟ ᱠᱚ ᱞᱚᱵᱟᱱ, ᱚᱱᱟ ᱛᱮᱫᱚ ᱵᱚᱞᱮ ᱯᱩᱨᱟᱹ ᱮᱠᱫᱚᱢ ᱨᱟᱵᱟᱝ ᱫᱚ ᱯᱩᱨᱟᱹ ᱡᱳᱨᱟ ᱮᱠᱫᱚᱢ, ᱵᱚᱞᱮ ᱦᱳᱲᱳ ᱜᱮᱫ ᱠᱟᱛᱮ ᱵᱚᱞᱮ, ᱡᱟᱦᱟᱸ ᱦᱳᱲᱳ ᱵᱤᱞᱤ ᱠᱟᱛᱮ ᱯᱩᱨᱟᱹ ᱪᱟᱵᱟᱜᱼᱟ ᱚᱱᱟ ᱥᱚᱦᱨᱟᱭ ᱠᱚ ᱛᱤᱭᱳᱜᱟ, ᱚᱱᱟ ᱡᱚᱠᱷᱚᱡ ᱫᱚ ᱚᱱᱟ ᱛᱤᱭᱳᱜᱚᱜ ᱛᱮᱜᱮ ᱫᱚ ᱮᱠᱫᱚᱢ ᱟᱹᱰᱤ ᱡᱳᱨ ᱜᱮ ᱨᱮᱭᱟᱲᱟ᱾ ᱛᱚ ᱱᱚᱜᱼᱚᱭ ᱱᱚᱝᱠᱟ ᱱᱟᱡᱟᱨᱟ᱾ ᱟᱨ ᱪᱮᱫ ᱤᱧ ᱩᱫᱩᱜ ᱵᱚᱱᱟ, ᱪᱮᱫᱟᱜ ᱥᱮ ᱱᱚᱸᱰᱮ ᱠᱷᱚᱡ ᱥᱚᱢᱚᱭ ᱵᱟᱝ ᱧᱟᱢᱚᱜ ᱠᱟᱱᱟ ᱟᱨ ᱚᱱᱠᱟ ᱫᱟᱬᱟᱱ ᱨᱮᱭᱟᱜ ᱥᱮ, ᱚᱱᱟᱛᱮ ᱵᱟᱹᱧ ᱩᱫᱩᱜ ᱫᱟᱲᱮᱭᱟᱵᱚᱱ ᱠᱟᱱᱟ᱾ ᱪᱮᱫᱟᱜ ᱥᱮ ᱫᱩᱠ ᱟᱞᱚᱯᱮ ᱵᱩᱡᱷᱟᱹᱣ ᱛᱟᱵᱚᱱᱟ, ᱪᱮᱫᱟᱜ ᱵᱟᱠᱷᱟᱡ ᱚᱱᱟ ᱢᱤᱫᱴᱮᱡ ᱤᱭᱟᱹ ᱜᱮ ᱡᱤᱱᱤᱥ ᱜᱮ ᱩᱫᱩᱜ ᱜᱷᱟᱹᱲᱤ ᱜᱷᱟᱹᱲᱤ᱾ ᱪᱮᱫᱟᱜ ᱪᱤᱠᱟᱹᱭᱟᱵᱚ ᱮᱱᱛᱮᱫ, ᱱᱚᱸᱰᱮ ᱠᱷᱚᱡ ᱚᱱᱠᱟ ᱫᱟᱬᱟᱱ ᱨᱮᱭᱟᱜ ᱥᱚᱢᱚᱭ ᱵᱟᱝ ᱧᱟᱢᱚᱜ ᱠᱟᱱᱟ ᱥᱮ᱾ ᱟᱨ ᱚᱱᱟ ᱤᱭᱟᱹᱛᱮ ᱡᱟᱦᱟᱸ ᱥᱮᱫ ᱵᱟᱹᱧ ᱩᱫᱩᱜ ᱫᱟᱲᱮᱭᱟᱵᱚᱱ ᱠᱟᱱᱟ᱾ ᱛᱚ ᱴᱷᱤᱠ ᱜᱮᱭᱟ, ᱢᱟ ᱟᱨ ᱦᱤᱡᱩᱜ ᱠᱟᱱ ᱵᱷᱤᱰᱤᱭᱳ ᱨᱮᱵᱚᱱ ᱧᱟᱯᱟᱢ ᱠᱟᱱᱟ᱾ ᱛᱚ ᱡᱟᱦᱟᱸᱭ ᱪᱮᱱᱮᱞ ᱨᱮᱵᱚᱱ ᱱᱟᱣᱟ ᱠᱷᱟᱡ ᱫᱚ ᱥᱟᱵᱥᱠᱨᱟᱭᱤᱵ ᱟᱨ ᱞᱟᱭᱤᱠ ᱟᱨ ᱥᱮᱭᱟᱨ ᱫᱚ ᱟᱞᱚᱵᱚᱱ ᱦᱤᱲᱤᱧ ᱛᱟᱵᱚᱱᱟ, ᱪᱮᱫᱟᱜ ᱥᱮ ᱟᱯᱮ ᱚᱰᱤᱭᱮᱱᱥ ᱟᱜ ᱥᱟᱯᱳᱨᱴ ᱜᱮ, ᱟᱯᱮ ᱯᱮ ᱥᱟᱯᱳᱨᱴ ᱞᱮᱠᱷᱟᱡ ᱫᱚ ᱦᱩᱭ ᱫᱟᱲᱮᱭᱟᱜᱼᱟ ᱱᱚᱣᱟ ᱪᱮᱱᱮᱞ ᱵᱚ ᱤᱫᱤ ᱫᱟᱲᱮᱭᱟᱜᱼᱟ ᱟᱹᱰᱤ ᱥᱟᱺᱜᱤᱧ᱾ ᱛᱚ ᱢᱟ ᱮᱱᱠᱷᱟᱱ ᱟᱯᱮ ᱠᱚᱣᱟᱜ ᱥᱟᱯᱳᱨᱴ ᱛᱟᱦᱮᱸᱭᱮᱱᱟ᱾ ᱢᱟ ᱮᱱᱠᱷᱟᱱ ᱡᱚᱛᱚ ᱠᱚ ᱡᱚᱦᱟᱨ ᱜᱮ᱾